ᱱᱚᱰᱮ ᱫᱚ ᱢᱤᱱᱩ ᱠᱟᱞᱟᱨ ᱚᱰᱚᱠ ᱠᱟᱛᱮ ᱰᱨᱚᱭᱤᱝ ᱠᱚ ᱵᱮᱱᱟᱣ ᱵᱟᱲᱟᱭᱮᱫᱼᱟ᱾ ᱦᱮᱸ ᱡᱚᱛᱚ ᱠᱚ ᱡᱚᱦᱟᱨ ᱜᱮ, ᱟᱨ ᱛᱮᱦᱮᱧᱟᱜ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱦᱚᱸ, ᱦᱚᱸ, ᱴᱷᱤᱠ ᱜᱮᱭᱟ, ᱦᱟᱯᱮ, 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 ᱦᱟᱯᱮ ᱢᱤᱫ ᱰᱚᱸᱰᱮᱠ᱾ ᱡᱚᱛᱚ ᱥᱟᱣᱟᱞᱟᱜ ᱡᱟᱣᱟᱵ ᱮᱢᱟ ᱯᱮᱭᱟᱹᱧ᱾ ᱤᱧ ᱪᱮᱫ ᱞᱟᱹᱜᱤᱫ ᱤᱱᱟᱹᱜ ᱫᱤᱱ ᱠᱷᱚᱱ ᱵᱷᱤᱰᱤᱭᱳ ᱵᱟᱹᱧ ᱟᱯᱞᱳᱰ ᱮᱫᱼᱟ ᱛᱟᱦᱮᱸᱫ, ᱵᱞᱚᱜ ᱠᱚ ᱪᱮᱫ ᱞᱟᱹᱜᱤᱫ ᱵᱟᱹᱧ ᱵᱮᱱᱟᱣᱮᱫ ᱛᱟᱦᱮᱸᱫ, ᱪᱮᱫ ᱯᱳᱥᱴ ᱦᱚᱸ ᱵᱟᱹᱧ ᱮᱢᱮᱫᱼᱟ ᱛᱟᱦᱮᱸᱫ, ᱪᱮᱫ ᱞᱟᱹᱜᱤᱫ, ᱪᱮᱫ ᱞᱟᱹᱜᱤᱫ? ᱤᱧ ᱞᱟᱹᱭ ᱟᱯᱮ ᱠᱟᱹᱱᱟᱹᱧ᱾ ᱟᱨᱮ ᱢᱤᱫ ᱰᱚᱸᱰᱮᱠ ᱛᱷᱤᱨᱚᱜ ᱯᱮ ᱛᱚ ᱢᱟᱲᱟᱝ, ᱤᱧ ᱞᱟᱹᱭ ᱦᱚᱪᱚᱣᱟᱹᱧ ᱯᱮ, ᱤᱧ ᱢᱮᱱ ᱦᱚᱪᱚᱣᱟᱹᱧ ᱯᱮ ᱵᱟᱵᱟ, ᱤᱧ ᱪᱮᱫ ᱞᱟᱹᱜᱤᱫ ᱵᱟᱹᱧ ᱵᱞᱚᱜ ᱵᱮᱱᱟᱣᱮᱫ ᱤᱧ ᱛᱟᱦᱮᱸᱫ ᱤᱱᱟᱹᱜ ᱫᱤᱱ ᱠᱷᱚᱱ᱾ ᱩᱱᱟᱹᱜ ᱰᱷᱮᱨ ᱥᱟᱣᱟᱞ ᱢᱤᱫ ᱫᱷᱟᱣ ᱛᱮ ᱠᱩᱞᱤᱧᱟ ᱯᱮ᱾ ᱛᱚ ᱟᱸᱡᱚᱢ ᱯᱮ, ᱮᱱᱠᱷᱟᱱ ᱤᱧ ᱵᱞᱚᱜ ᱪᱮᱫ ᱞᱟᱹᱜᱤᱫ ᱵᱟᱹᱧ ᱵᱮᱱᱟᱣᱮᱫ ᱛᱟᱦᱮᱸᱫ ᱚᱱᱟᱧ ᱞᱟᱹᱭ ᱟᱯᱮ ᱠᱟᱱᱟ᱾ ᱛᱚ ᱮᱠᱪᱩᱭᱮᱞᱤ ᱤᱧ ᱢᱟᱲᱟᱝ ᱞᱟᱹᱭᱟᱫ ᱯᱮ ᱛᱟᱦᱮᱸᱫ ᱡᱮ ᱤᱧ ᱵᱷᱟᱭᱨᱟᱞ ᱯᱷᱤᱵᱟᱨ ᱦᱩᱭ ᱞᱮᱱᱟ ᱛᱟᱦᱮᱸᱫ᱾ 2 ᱥᱮᱯᱴᱮᱢᱵᱚᱨ ᱠᱚ ᱟᱠᱷᱨᱤ ᱡᱮ ᱵᱷᱤᱰᱤᱭᱳ ᱟᱯᱞᱳᱰ ᱩᱱ ᱡᱚᱠᱷᱚᱱ ᱞᱟᱹᱭᱟᱫ ᱯᱮ ᱠᱤ ᱤᱧ ᱵᱷᱟᱭᱨᱟᱞ ᱯᱷᱤᱵᱟᱨ ᱦᱩᱭ ᱟᱠᱟᱱᱟ ᱪᱮ᱾ ᱮᱱᱠᱷᱟᱱ ᱫᱚ ᱤᱧ ᱫᱚ ᱚᱱᱟ ᱮᱱᱴᱤᱵᱟᱭᱳᱴᱤᱠᱥ ᱠᱚ ᱡᱚᱢ ᱠᱟᱛᱮ ᱤᱧᱟᱹᱜ ᱫᱚ ᱪᱟᱵᱟᱭᱮᱱᱟ᱾ ᱤᱱᱟᱹ ᱛᱟᱨᱯᱚᱨᱮ ᱵᱟᱵᱟ ᱦᱟᱜ ᱦᱩᱭᱱᱟ ᱵᱷᱟᱭᱨᱟᱞ ᱯᱷᱤᱵᱟᱨ, ᱛᱚ ᱵᱟᱵᱟ ᱦᱟᱜ ᱫᱚ ᱠᱟᱹᱡ ᱰᱷᱮᱨ ᱫᱷᱟᱨᱟ ᱦᱩᱭᱱᱟ, ᱴᱷᱤᱠ ᱜᱮᱭᱟ᱾ ᱟᱨ ᱛᱟᱭᱱᱚᱢ ᱰᱚᱠᱴᱚᱨ ᱴᱷᱮᱱ ᱠᱷᱚᱱ ᱫᱮᱠᱷᱟ ᱵᱟᱲᱟᱭᱮᱱᱟ, ᱛᱚ ᱵᱷᱟᱭᱨᱟᱞ ᱯᱷᱤᱵᱟᱨ ᱜᱮ ᱛᱟᱦᱮᱸ ᱞᱮᱱᱟ᱾ ᱤᱱᱟᱹ ᱛᱟᱨᱯᱚᱨᱮ ᱣᱤᱠ ᱮᱱᱟᱭ, ᱥᱚᱠᱛᱚ ᱣᱤᱠ ᱮᱱᱟᱭ᱾ ᱛᱚ ᱤᱱᱟᱹ ᱣᱤᱠ ᱮᱱᱟᱭ ᱛᱟᱦᱮᱸᱫ ᱠᱤ ᱥᱟᱵ ᱠᱟᱛᱮ ᱛᱤᱭᱟᱹ ᱵᱟᱲᱟ ᱦᱩᱭᱩᱜ ᱠᱟᱱᱟ ᱛᱟᱦᱮᱸᱫ, ᱤᱱᱟᱹ ᱣᱤᱠ ᱮᱱᱟᱭ ᱛᱟᱦᱮᱸᱫ᱾ ᱤᱱᱟᱹ ᱛᱟᱨᱯᱚᱨᱮ ᱫᱟᱜ ᱠᱚ ᱪᱟᱲᱦᱟᱣ ᱵᱟᱲᱟ ᱦᱩᱭᱱᱟ᱾ ᱛᱚ ᱱᱤᱛᱚᱝ ᱫᱚ ᱠᱟᱹᱡ ᱴᱷᱤᱠ ᱜᱮᱭᱟᱭ, ᱟᱨ ᱵᱟᱹᱠᱤ ᱣᱤᱠᱱᱮᱥ ᱫᱚ ᱦᱮᱱᱟᱜ ᱜᱮᱭᱟ᱾ ᱮᱱᱠᱷᱟᱱ ᱫᱚ ᱱᱤᱛᱚᱝ ᱫᱚ ᱠᱷᱟᱹᱞᱤ ᱡᱚᱢ ᱨᱮᱜᱮ ᱱᱟᱦᱟᱜ ᱫᱟᱲᱮ ᱫᱚ, ᱦᱮᱸ ᱪᱮ᱾ ᱛᱚ ᱡᱟᱦᱟᱸ ᱛᱤᱱᱟᱹᱜ ᱞᱚᱜᱚᱱ ᱞᱚᱜᱚᱱᱮ ᱡᱚᱢ ᱜᱚᱫᱟ, ᱤᱱᱟᱹᱜ ᱞᱚᱜᱚᱱᱮ ᱫᱟᱲᱮ ᱜᱚᱫᱚᱜᱼᱟ ᱱᱟᱦᱟᱜ᱾ ᱟᱨ ᱟᱭᱳ ᱥᱟᱶ ᱦᱚᱸ ᱥᱮᱢ ᱚᱱᱟ ᱜᱮ ᱦᱩᱭᱱᱟ᱾ ᱟᱭᱳ ᱦᱚᱸ ᱚᱱᱠᱟ ᱜᱮ ᱥᱮᱢ, ᱩᱱᱤ ᱦᱚᱸ ᱫᱟᱜ ᱠᱚ ᱪᱟᱲᱦᱟᱣ ᱵᱟᱲᱟ ᱦᱩᱭᱱᱟ, ᱜᱞᱩᱠᱳᱡᱽ ᱵᱚᱴᱚᱞ ᱠᱚ ᱪᱟᱲᱦᱟᱣ ᱵᱟᱲᱟ ᱦᱩᱭᱱᱟ᱾ ᱤᱱᱟᱹ ᱛᱟᱨᱯᱚᱨᱮ ᱱᱤᱛᱚᱝ ᱫᱚ ᱵᱟᱱᱟ ᱦᱚᱲ ᱣᱤᱠ ᱜᱮᱭᱟ ᱠᱤᱱ᱾ ᱟᱨ ᱱᱤᱛᱚᱝ ᱫᱚ ᱠᱷᱟᱹᱞᱤ ᱡᱚᱢ ᱨᱮᱜᱮ ᱫᱟᱲᱮ ᱱᱟᱦᱟᱜ, ᱟᱹᱠᱤᱱ ᱡᱚᱢ ᱜᱚᱫᱟ ᱠᱤᱱ ᱟᱨ ᱞᱚᱜᱚᱱ ᱫᱷᱟᱨᱟ ᱵᱮᱥ ᱜᱚᱫᱚᱜᱼᱟ ᱠᱤᱱ᱾ ᱟᱨᱦᱚᱸ ᱡᱟᱦᱟᱸᱭ ᱠᱚ ᱟᱜᱟᱨ ᱵᱟᱰᱟᱭᱟᱯᱮ ᱠᱤ ᱡᱩᱫᱤ ᱱᱤᱝᱠᱟᱹ ᱠᱚᱢᱡᱳᱨᱤ ᱛᱟᱦᱮᱱᱟ ᱦᱚᱲᱢᱚ ᱨᱮ, ᱮᱱᱠᱷᱟᱱ ᱫᱚ ᱪᱮᱫ ᱡᱚᱢ ᱞᱮᱠᱷᱟᱱ ᱫᱚ ᱞᱚᱜᱚᱱᱮᱢ ᱠᱮᱴᱮᱡ ᱜᱚᱫᱚᱜᱼᱟ, ᱛᱚ ᱟᱯᱮ ᱤᱧ ᱜᱮ ᱠᱚᱢᱮᱱᱴ ᱥᱮᱠᱥᱚᱱ ᱨᱮ ᱞᱟᱹᱭ ᱜᱚᱫ ᱟᱹᱧ ᱯᱮ, ᱮᱱᱠᱷᱟᱱ ᱚᱱᱟᱜᱮ ᱟᱹᱠᱤᱱᱤᱧ ᱮᱢᱟ ᱠᱤᱱᱟ ᱟᱨ ᱟᱹᱠᱤᱱ ᱞᱚᱜᱚᱱ ᱫᱷᱟᱨᱟ ᱠᱮᱴᱮᱡ ᱜᱚᱫᱚᱜᱼᱟ ᱠᱤᱱ᱾ ᱛᱚᱵᱮ ᱛᱮᱦᱮᱧ ᱫᱚ ᱤᱧ ᱪᱩᱨᱪᱩᱴᱤ ᱤᱥᱤᱱᱮᱜ ᱟᱹᱧ, ᱱᱚᱜᱼᱚ ᱱᱚᱣᱟ᱾ ᱪᱮᱫ ᱟᱯᱮ ᱫᱚ ᱢᱮᱱᱟᱯᱮ? ᱟᱞᱮ ᱫᱚ ᱪᱩᱨᱪᱩᱴᱤ ᱢᱮᱱᱟᱞᱮ ᱱᱚᱣᱟ ᱫᱚ᱾ ᱛᱚ ᱱᱚᱣᱟ ᱜᱮ ᱤᱧ ᱫᱚ ᱛᱮᱦᱮᱧ ᱤᱥᱤᱱᱮᱜ ᱟᱹᱧ, ᱪᱮᱦᱨᱟ ᱞᱮᱠᱟ ᱢᱚᱥᱟᱞᱟ ᱠᱚ ᱞᱟᱜᱟᱣ ᱠᱟᱛᱮᱫ᱾ ᱟᱨ ᱤᱧ ᱫᱚ ᱡᱚᱛᱚ ᱠᱷᱚᱱᱟᱜ ᱢᱟᱲᱟᱝ ᱥᱮ ᱱᱚᱣᱟ ᱫᱚ ᱛᱤᱠᱤᱭᱟᱹᱧ, ᱤᱱᱟᱹ ᱛᱟᱨᱯᱚᱨᱮ ᱢᱚᱛᱞᱚᱵ ᱨᱤᱫᱟᱜ ᱢᱚᱥᱞᱟ ᱠᱚ ᱞᱟᱜᱟᱣ ᱠᱟᱛᱮᱫ ᱤᱧ ᱵᱷᱟᱹᱡᱤᱭᱟ᱾ ᱛᱚ ᱵᱨᱮᱠᱯᱷᱟᱥᱴ ᱠᱚᱫᱚ ᱦᱩᱭ ᱟᱠᱟᱱᱟ ᱟᱨ ᱱᱤᱛᱚᱝ ᱫᱚ ᱤᱧ ᱞᱟᱧᱪ ᱵᱟᱠᱷᱨᱟ ᱯᱨᱤᱯᱟᱨᱮᱥᱚᱱ ᱮᱫ ᱟᱹᱧ, ᱢᱟᱱᱮ ᱛᱤᱠᱤᱱ ᱫᱟᱠᱟ᱾ ᱛᱚ ᱱᱚᱰᱮ ᱫᱟᱠᱟᱧ ᱪᱚᱸᱫᱟ ᱟᱠᱟᱫᱼᱟ ᱟᱨ ᱱᱚᱣᱟ ᱨᱮᱫᱚ ᱚᱱᱟ ᱪᱚᱨᱪᱩᱴᱤᱧ ᱦᱮᱰᱮᱡ ᱧᱚᱜ ᱦᱚᱪᱚᱣᱟᱜ ᱠᱟᱱᱟ, ᱤᱱᱟᱹ ᱛᱟᱨᱯᱚᱨᱮ ᱵᱷᱟᱹᱡᱤᱭᱟᱹᱧ ᱦᱟᱸᱜ᱾ ᱛᱚᱵᱮ ᱱᱚᱰᱮ ᱫᱚ ᱢᱤᱱᱩ ᱠᱟᱞᱟᱨ ᱚᱰᱚᱠ ᱠᱟᱛᱮᱫ ᱮ ᱰᱨᱚᱭᱤᱝ ᱠᱚ ᱵᱮᱱᱟᱣ ᱵᱟᱲᱟᱭᱮᱫᱼᱟ ᱟᱨ ᱢᱟᱹᱭᱟ ᱦᱚᱸ ᱰᱨᱚᱭᱤᱝ ᱵᱮᱱᱟᱣᱮᱫᱼᱟᱭ᱾ ᱟᱨ ᱱᱚᱣᱟ ᱧᱮᱞ ᱯᱮ, ᱱᱚᱣᱟ ᱫᱚ ᱢᱟᱹᱭᱟ ᱵᱮᱱᱟᱣ ᱟᱠᱟᱫ ᱢᱤᱱᱩᱣᱟᱜ ᱯᱷᱳᱴᱳ᱾ ᱛᱚ ᱢᱤᱱᱩ ᱞᱮᱠᱟ ᱧᱮᱞᱚᱜ ᱠᱟᱱᱟᱭ ᱥᱮ ᱵᱟᱝᱟ? ᱧᱮᱞ ᱯᱮ, ᱢᱤᱱᱩ ᱱᱚᱛᱮ ᱠᱚᱭᱚᱜ ᱢᱮ᱾ ᱛᱚ ᱢᱤᱱᱩ ᱥᱮᱢ ᱴᱩ ᱥᱮᱢ ᱧᱮᱞᱚᱜ ᱠᱟᱱᱟᱭ ᱥᱮ ᱵᱟᱝᱟ? ᱢᱟᱹᱭᱟ ᱵᱮᱱᱟᱣ ᱟᱠᱟᱫ ᱢᱤᱱᱩᱣᱟᱜ ᱯᱷᱳᱴᱳ᱾ ᱟᱨᱚ ᱵᱤᱱ ᱨᱮᱯᱮᱡᱟ᱾ ᱢᱟᱥᱮ, ᱢᱟᱥᱮ᱾ ᱟᱨ ᱩᱱᱤ ᱫᱚ ᱢᱟᱹᱭᱟ ᱜᱮ ᱵᱮᱱᱟᱣ ᱟᱠᱟᱫᱮᱭᱟᱭ᱾ ᱪᱮᱭᱟᱨ ᱨᱮ ᱫᱩᱲᱩᱵ ᱟᱠᱟᱱᱟ, ᱟᱨᱟᱜ ᱟᱨᱟᱜ ᱪᱮᱭᱟᱨ ᱨᱮ᱾ ᱱᱟᱯᱟᱭ ᱜᱮ᱾ ᱱᱚᱝᱠᱟ ᱜᱮ ᱵᱮᱱᱟᱣ ᱠᱟᱛᱮ ᱵᱤᱱ, ᱮᱠᱫᱤᱱ ᱯᱟᱨᱯᱷᱮᱠᱴ ᱱᱟᱜ ᱵᱮᱱᱟᱣ ᱫᱟᱲᱮᱭᱟᱜᱼᱟ ᱵᱤᱱ ᱥᱠᱮᱪ᱾ ᱴᱷᱤᱠ᱾ ᱟᱨ ᱦᱳᱭ, ᱢᱤᱫ ᱫᱤᱱ ᱛᱟᱦᱮᱸᱫ ᱤᱧ ᱢᱟᱨᱠᱮᱴ ᱪᱟᱞᱟᱣ ᱞᱮᱱᱟᱹᱧ ᱛᱟᱦᱮᱸᱫ, ᱦᱮᱸ ᱪᱮ, ᱮᱱᱠᱷᱟᱱ ᱢᱟᱨᱠᱮᱴ ᱨᱮ ᱤᱧᱤᱡ ᱢᱤᱫᱴᱟᱝ ᱥᱟᱵᱥᱠᱨᱟᱭᱵᱟᱨ ᱧᱟᱢ ᱠᱮᱫᱮᱭᱟᱹᱧ᱾ ᱮᱱᱠᱷᱟᱱ ᱢᱟᱱᱮ ᱩᱱᱤ ᱫᱚ ᱤᱧ ᱜᱮ ᱦᱟᱭ ᱟᱹᱫᱤᱧᱟᱭ, ᱟᱨ ᱤᱧ ᱫᱚ ᱚᱱᱠᱟᱱᱤᱧ ᱥᱮ, ᱤᱧ ᱫᱚ ᱟᱱᱡᱟᱱ ᱦᱚᱲ ᱥᱟᱶ ᱫᱚ ᱵᱟᱹᱧ ᱨᱚᱲᱟ ᱞᱚᱜᱚᱱ, ᱴᱷᱤᱠ ᱜᱮᱭᱟ᱾ ᱮᱱᱠᱷᱟᱱ ᱫᱚ ᱤᱧ ᱫᱚ ᱵᱟᱹᱧ, ᱢᱚᱛᱞᱚᱵ, ᱧᱮᱞ ᱠᱮᱫᱮᱭᱟᱹᱧ ᱠᱤ ᱦᱟᱭ ᱟᱭ, ᱮᱱᱠᱷᱟᱱ ᱤᱧ ᱫᱚ ᱛᱷᱚᱲᱤᱧ ᱵᱟᱲᱟᱭᱟ ᱠᱤ ᱤᱧ ᱜᱮ ᱦᱟᱭ ᱟᱹᱧ ᱠᱟᱱᱟ, ᱪᱮ ᱤᱧᱤᱡ ᱛᱟᱭᱚᱢ ᱵᱟᱞᱟ ᱦᱟᱭ ᱟᱭ ᱠᱟᱱᱟᱭ, ᱵᱟᱹᱧ ᱴᱷᱤᱠᱟᱹ ᱞᱮᱫᱼᱟ, ᱦᱮᱸ ᱥᱮ᱾ ᱮᱱᱠᱷᱟᱱ ᱫᱚ ᱪᱮᱫ ᱨᱤᱭᱟᱠᱥᱚᱱ ᱦᱚᱸ ᱵᱟᱹᱧ ᱮᱢ ᱞᱟᱜᱼᱟ᱾ ᱟᱨ ᱩᱱᱤ ᱫᱚ ᱤᱧ ᱜᱮ ᱠᱚᱢᱮᱱᱴ ᱠᱟᱛᱮ ᱢᱤᱛᱟᱹᱧ ᱠᱟᱱᱟᱭ ᱠᱤ, "ᱫᱤᱫᱤ, ᱟᱢ ᱧᱮᱞ ᱞᱮᱫ ᱢᱤᱭᱟᱹᱧ ᱢᱟᱨᱠᱮᱴ ᱨᱮ ᱟᱨ ᱟᱢ ᱦᱟᱭ ᱟᱫ ᱢᱤᱭᱟᱹᱧ ᱟᱨ ᱟᱢ ᱫᱚ ᱵᱟᱢ ᱦᱟᱭ ᱨᱩᱣᱟᱹᱲ ᱟᱹᱫᱤᱧᱟ᱾" ᱛᱚ ᱚᱱᱟ ᱞᱟᱹᱜᱤᱫ ᱟᱹᱰᱤ ᱥᱚᱠᱛᱚ ᱤᱠᱟᱹᱧ ᱠᱷᱚᱡᱚᱜ ᱠᱟᱱᱟ᱾ ᱛᱚ ᱟᱢ ᱤᱧ ᱴᱷᱮᱱ ᱦᱤᱡᱩᱜ ᱢᱮ ᱟᱨ ᱤᱧ ᱥᱟᱶ ᱨᱚᱲ ᱢᱮ, ᱛᱚᱵᱮ ᱛᱚ ᱴᱷᱤᱠᱟᱹᱭᱟᱹᱧ᱾ ᱟᱢ ᱡᱷᱟᱹᱞ ᱠᱷᱚᱱ ᱜᱮᱢ ᱦᱟᱭ ᱤᱧᱟ, ᱛᱚ ᱤᱧ ᱫᱚ ᱪᱮᱫ ᱞᱮᱠᱟᱧ ᱴᱷᱤᱠᱟᱹᱭᱟ ᱠᱤ ᱟᱢ ᱫᱚ ᱤᱧᱮᱢ ᱦᱟᱭ ᱤᱧᱟ? ᱟᱨ ᱵᱟᱰᱟᱭ ᱯᱮ, ᱤᱧ ᱫᱚ ᱠᱟᱹᱵᱷᱤ ᱠᱟᱹᱵᱷᱤ ᱦᱤᱲᱤᱧᱟᱹᱧ ᱠᱤ ᱤᱧ ᱫᱚ ᱢᱚᱛᱞᱚᱵ ᱦᱚᱲ ᱠᱚ ᱴᱷᱤᱠᱟᱹ ᱟᱠᱟᱫᱤᱧᱟ, ᱤᱧ ᱜᱮᱥᱮ ᱵᱟᱹᱧ ᱴᱷᱤᱠᱟᱹ ᱟᱠᱟᱫ ᱠᱚᱣᱟ, ᱞᱮᱠᱤᱱ ᱦᱚᱲ ᱢᱟ ᱤᱧ ᱠᱚ ᱴᱷᱤᱠᱟᱹᱧ ᱠᱟᱱ ᱜᱮᱭᱟ ᱥᱮ᱾ ᱮᱱᱠᱷᱟᱱ ᱤᱧ ᱫᱚ ᱠᱟᱹᱵᱷᱤ ᱠᱟᱹᱵᱷᱤ ᱦᱤᱲᱤᱧᱟᱹᱧ ᱠᱤ ᱤᱧ ᱫᱚ ᱵᱞᱚᱜᱟᱨ ᱠᱟᱹᱱᱟᱹᱧ ᱟᱨ ᱦᱚᱲ ᱤᱧ ᱠᱚ ᱴᱷᱤᱠᱟᱹ ᱟᱠᱟᱫᱤᱧᱟ, ᱛᱚ ᱡᱟᱦᱤᱨ ᱥᱤ ᱵᱟᱛ ᱦᱮ ᱦᱚᱲ ᱤᱧ ᱜᱮ ᱯᱟᱞᱮ ᱠᱚ ᱦᱟᱭ ᱤᱧ ᱠᱟᱱᱟ᱾ ᱛᱚ ᱟᱹᱰᱤ ᱟᱹᱰᱤ ᱤᱠᱟᱹ ᱠᱷᱚᱡᱚᱜ ᱟᱹᱧ ᱫᱩᱞᱟᱹᱲ, ᱯᱞᱤᱡᱽ ᱟᱞᱚ ᱟᱹᱲᱤᱥᱚᱜ ᱢᱮ᱾ ᱤᱧ ᱜᱷᱟᱢᱟᱱᱰ ᱫᱚ ᱵᱟᱹᱧ ᱫᱮᱠᱷᱟᱣᱮᱫᱼᱟ ᱛᱟᱦᱮᱸᱫ, ᱤᱧ ᱵᱟᱹᱧ ᱴᱷᱤᱠᱟᱹ ᱞᱮᱫ ᱢᱮᱭᱟ ᱟᱨ ᱚᱱᱟ ᱞᱟᱹᱜᱤᱫ, ᱟᱨ ᱛᱷᱚᱲᱟ ᱥᱟ ᱴᱮᱱᱥᱚᱱ ᱨᱮᱦᱚᱸ ᱛᱟᱦᱮᱸ ᱞᱮᱱᱟᱹᱧ ᱛᱟᱦᱮᱸᱫ ᱟᱭᱳ ᱟᱨ ᱵᱟᱵᱟ ᱛᱟᱹᱠᱤᱱᱟᱜ ᱨᱩᱣᱟᱹ ᱵᱟᱠᱷᱨᱟ᱾ ᱛᱚ ᱪᱚᱞᱚ, ᱯᱟᱵᱽᱞᱤᱠᱞᱤ ᱤᱠᱟᱹᱧ ᱠᱷᱚᱡᱮᱜᱼᱟ, ᱟᱨ ᱱᱮᱠᱥᱴ ᱴᱟᱭᱤᱢ ᱠᱷᱚᱡ ᱫᱚ ᱟᱢ ᱡᱚᱵ ᱜᱮ ᱦᱟᱭ ᱟᱹᱧᱟᱢ, ᱤᱧ ᱫᱚ ᱛᱮᱞᱟ ᱨᱩᱣᱟᱹᱲ ᱟᱢᱟᱹᱧ ᱱᱟᱦᱟᱜ᱾ ᱟᱨ ᱦᱳᱭ, ᱡᱟᱦᱟᱸᱭ ᱜᱮ ᱧᱟᱢᱤᱧᱟ ᱯᱮ ᱥᱮ, ᱛᱚ ᱟᱯᱮ ᱤᱧ ᱴᱷᱮᱱ ᱥᱩᱨ ᱦᱮᱡ ᱠᱟᱛᱮ ᱤᱧ ᱥᱟᱶ ᱨᱚᱲ ᱯᱮ, ᱮᱱᱠᱷᱟᱱ ᱤᱧ ᱦᱚᱸ ᱵᱮᱥᱤᱧ ᱵᱩᱡᱷᱟᱹᱣᱟ᱾ ᱡᱷᱟᱹᱞ ᱠᱷᱚᱱ ᱫᱚ ᱟᱞᱚᱯᱮ ᱦᱟᱭ ᱟᱹᱧᱟ, ᱤᱧ ᱫᱚ ᱥᱟᱹᱪᱤ ᱜᱮ ᱠᱚᱱᱯᱷᱤᱭᱩᱡᱽ ᱨᱮ ᱛᱟᱦᱮᱱᱟᱹᱧ ᱠᱤ ᱤᱧ ᱜᱮ ᱦᱟᱭ ᱟᱹᱧ ᱠᱟᱱᱟᱭ ᱪᱮ ᱤᱧᱤᱡ ᱵᱟᱜᱟᱞ ᱣᱟᱞᱟ ᱜᱮ ᱦᱟᱭ ᱟᱭ ᱠᱟᱱᱟᱭ, ᱦᱮᱸ ᱥᱮ? ᱡᱚᱛᱚ ᱠᱚ᱾ ᱛᱚ ᱱᱤᱛᱚᱝ ᱤᱧ ᱰᱤᱱᱟᱨ ᱞᱟᱹᱜᱤᱫ ᱯᱨᱤᱯᱟᱨᱮᱥᱚᱱ ᱤᱧ, ᱢᱟᱱᱮ ᱧᱤᱫᱟᱹ ᱫᱟᱠᱟ, ᱫᱟᱠᱟ ᱫᱚ ᱵᱟᱝᱜᱮ, ᱮᱠᱪᱩᱭᱮᱞᱤ ᱨᱩᱴᱤ ᱡᱚᱢᱟᱞᱮ ᱱᱤᱛᱚᱝ᱾ ᱛᱚ ᱤᱧ ᱨᱩᱴᱤ ᱤᱥᱤᱱᱟᱹᱧ ᱟᱨ ᱩᱛᱩ ᱨᱮᱫᱚ ᱪᱟᱱᱟ ᱫᱟᱞ ᱟᱨ ᱞᱚᱠᱤ, ᱢᱟᱱᱮ ᱦᱚᱛᱚᱫ ᱩᱛᱩᱭᱮᱫ ᱟᱹᱧ᱾ ᱢᱟᱱᱮ ᱛᱷᱚᱲᱟ ᱟᱫᱷᱟ ᱦᱚᱛᱚᱫ ᱩᱛᱩᱭᱮᱫ ᱟᱹᱧ ᱱᱤᱛᱚᱝ, ᱟᱨ ᱢᱟᱲᱟᱝ ᱩᱛᱩᱭᱟᱹᱧ ᱦᱚᱛᱚᱫ, ᱤᱱᱟᱹ ᱛᱟᱨᱯᱚᱨᱮ ᱤᱧ ᱨᱩᱴᱤ ᱤᱥᱤᱱᱟ᱾ ᱛᱚ ᱪᱚᱞᱚ, ᱚᱱᱟ ᱦᱚᱸ ᱪᱮᱫ ᱞᱮᱠᱟ ᱤᱥᱤᱱᱟᱹᱧ ᱚᱱᱟ ᱦᱚᱸᱧ ᱫᱮᱠᱷᱟᱣ ᱯᱮᱭᱟ᱾ ᱛᱚ ᱱᱚᱜᱼᱚᱭ ᱛᱟᱨᱟ ᱞᱚᱠᱤ, ᱦᱚᱛᱚᱫ ᱠᱟᱱᱟ, ᱜᱮᱫ ᱟᱠᱟᱫᱟᱹᱧ ᱦᱩᱰᱤᱧ ᱦᱩᱰᱤᱧ ᱟᱨ ᱟᱹᱨᱩᱵᱟᱹᱧ, ᱞᱚᱦᱚᱫ ᱫᱚ ᱵᱟᱹᱧ ᱞᱚᱦᱚᱫ ᱟᱠᱟᱫᱼᱟ᱾ ᱟᱨ ᱱᱚᱣᱟ ᱫᱚ ᱠᱟᱱᱟ ᱪᱷᱳᱞᱟ ᱫᱟᱹᱞ, ᱪᱟᱱᱟ ᱫᱟᱞ, ᱟᱨ ᱱᱚᱣᱟ ᱫᱚ ᱞᱚᱦᱚᱫ ᱟᱠᱟᱫᱟᱹᱧ ᱮᱱᱟᱝ 4ᱴᱟ ᱨᱮ ᱞᱚᱦᱚᱫ ᱟᱠᱟᱫᱟᱹᱧ᱾ ᱛᱚ ᱦᱩᱭᱱᱟ ᱱᱤᱛᱚᱝ ᱫᱚ 3 ᱜᱷᱚᱱᱴᱟ ᱞᱮᱠᱟ᱾ ᱛᱚ ᱤᱧ ᱱᱩᱠᱤᱱ ᱱᱤᱛᱚᱝ ᱠᱟᱹᱡ ᱛᱤᱠᱤᱱ ᱧᱚᱜ ᱠᱤᱱᱟᱹᱧ, ᱤᱱᱟᱹ ᱛᱟᱨᱯᱚᱨᱮ ᱵᱷᱟᱹᱡᱤ ᱠᱤᱱᱟᱹᱧ ᱱᱟᱜ᱾ ᱛᱚᱵᱮ ᱱᱚᱣᱟ ᱦᱚᱛᱚᱫ ᱩᱛᱩ ᱨᱮᱫᱚ ᱤᱧ ᱫᱚ ᱨᱤᱫᱟᱜ ᱢᱚᱥᱞᱟ ᱜᱤᱧ ᱞᱟᱜᱟᱣᱟ᱾ ᱛᱚ ᱚᱸᱰᱮ ᱦᱮᱱᱟᱜᱼᱟ ᱡᱤᱨᱟᱹ ᱟᱨ ᱛᱩᱲᱤ ᱡᱟᱝ ᱟᱨ ᱨᱟᱹᱥᱩᱱ ᱠᱟᱹᱡ, ᱟᱫᱟ ᱠᱟᱹᱡ ᱟᱨ ᱜᱳᱞᱢᱟᱹᱨᱤᱪ ᱠᱟᱹᱡ᱾ ᱟᱨ ᱪᱚᱞᱚ ᱛᱚᱵᱮ ᱱᱚᱣᱟ ᱫᱚᱧ ᱨᱤᱫ ᱟᱹᱜᱩ ᱞᱮᱜᱮ ᱫᱷᱤᱨᱤ ᱨᱮ, ᱤᱱᱟᱹ ᱛᱟᱨᱯᱚᱨᱮᱧ ᱵᱷᱟᱹᱡᱤ ᱜᱚᱫᱟ᱾ ᱛᱚᱵᱮ ᱤᱧ ᱫᱚ ᱩᱛᱩ ᱤᱥᱤᱱ ᱦᱩᱭ ᱠᱮᱜᱼᱟᱹᱧ ᱟᱨ ᱚᱱᱟ ᱦᱟᱸᱜ ᱵᱷᱤᱰᱤᱭᱳ ᱵᱟᱹᱧ ᱥᱩᱴ ᱫᱟᱲᱮᱭᱟᱫᱟ, ᱪᱤᱠᱟᱹᱛᱮ ᱠᱤ ᱤᱧᱤᱡ ᱵᱚᱫᱢᱟᱥ ᱜᱟᱛᱮ ᱯᱷᱳᱱ ᱠᱮᱜᱼᱟᱭ ᱟᱨ ᱤᱧ ᱫᱚ ᱩᱱᱤ ᱥᱟᱶ ᱨᱚᱲ ᱨᱮ ᱵᱤᱡᱤᱭᱮᱱᱟᱹᱧ᱾ ᱟᱨ ᱢᱮᱛᱟᱭ ᱠᱟᱹᱱᱟᱹᱧ, "ᱤᱧ ᱫᱚ ᱵᱞᱚᱜ ᱥᱩᱴ ᱤᱧ, ᱦᱟᱯᱮ ᱛᱟᱭᱱᱚᱢ ᱛᱮ ᱫᱚᱦᱚᱭ ᱢᱮ", ᱪᱤᱠᱟᱹᱛᱮ ᱠᱤ ᱤᱧ ᱫᱚ ᱯᱷᱳᱱ ᱛᱮᱜᱮ ᱵᱞᱚᱜ ᱥᱩᱴ ᱤᱧ ᱪᱮ᱾ ᱮᱱᱠᱷᱟᱱ ᱫᱚ ᱢᱮᱱᱮ, "ᱱᱮᱭ, ᱤᱧ ᱫᱚ ᱨᱚᱲ ᱢᱮ ᱱᱤᱛᱚᱝ ᱜᱮ, ᱱᱤᱛᱚᱝ ᱤᱧ ᱫᱚ ᱥᱚᱢᱚᱭ ᱧᱟᱢ ᱟᱠᱟᱫᱟᱹᱧ᱾" ᱴᱷᱤᱠ ᱜᱮᱭᱟ, ᱪᱚᱞᱚ ᱛᱚᱵᱮ ᱨᱚᱲ ᱢᱮ᱾ ᱟᱨ ᱡᱟᱦᱟᱸ ᱛᱤᱥ ᱫᱮᱠᱷᱟᱣ ᱯᱮᱭᱟᱹᱧ ᱚᱱᱟ ᱨᱮᱥᱤᱯᱤ, ᱪᱮᱫ ᱞᱮᱠᱟ ᱤᱧ ᱤᱥᱤᱱᱟᱹᱧ᱾ ᱥᱤᱢᱯᱚᱞ ᱜᱮᱛᱚ ᱤᱥᱤᱱᱟᱹᱧ, ᱨᱤᱫ ᱢᱚᱥᱞᱟ ᱞᱟᱜᱟᱣ ᱠᱟᱛᱮᱫ ᱟᱨ ᱥᱟᱥᱟᱝ ᱜᱩᱸᱰᱟᱹ ᱞᱟᱜᱟᱣ ᱠᱟᱛᱮᱫ, ᱵᱤᱞᱟᱹᱛᱤ ᱯᱮᱸᱭᱟᱡᱽ ᱞᱟᱜᱟᱣ ᱠᱟᱛᱮᱫ, ᱵᱟᱥ ᱦᱩᱭᱱᱟ ᱤᱥᱤᱱᱟᱹᱧ᱾ ᱟᱨ ᱱᱤᱛᱚᱝ ᱫᱚ ᱤᱧ ᱟᱨ ᱢᱤᱱᱩ ᱤᱥᱤᱱ ᱠᱟᱱᱟᱞᱤᱧ ᱨᱩᱴᱤ᱾ ᱱᱩᱭ ᱢᱤᱱᱩ ᱨᱤᱫ ᱮᱫᱟᱭ ᱟᱨ ᱟᱹᱰᱤ ᱥᱚᱠᱛᱚ ᱩᱫᱽᱜᱟᱹᱨ ᱞᱮ, ᱮᱠᱡᱚᱥᱴ ᱯᱷᱮᱱ ᱦᱚᱸ ᱵᱟᱹᱞᱤᱧ ᱪᱟᱹᱞᱩ ᱟᱠᱟᱫᱼᱟ, ᱪᱟᱹᱞᱩ ᱦᱚᱴᱚ ᱞᱮᱜᱮ ᱮᱠᱡᱚᱥᱴ ᱯᱷᱮᱱ᱾ ᱛᱚ ᱮᱠᱡᱚᱥᱴ ᱯᱷᱮᱱ ᱪᱟᱹᱞᱩ ᱠᱮᱜᱼᱟ ᱞᱤᱧ᱾ ᱛᱚ ᱢᱤᱱᱩ ᱨᱤᱫ ᱵᱟᱰᱟᱭᱟᱭ, ᱦᱮᱸᱥᱮ, ᱮᱱᱠᱷᱟᱱ ᱫᱚ ᱨᱤᱫ ᱤᱧ ᱦᱚᱸ ᱵᱟᱰᱟᱭ ᱜᱤᱭᱟᱹᱧ, ᱠᱟᱹᱡ ᱠᱟᱹᱡ ᱜᱮ ᱵᱟᱰᱟᱭᱟᱹᱧ, ᱩᱱᱟᱹᱜ ᱵᱮᱥ ᱨᱤᱫᱟᱹᱧ᱾ ᱧᱮᱞ ᱠᱮᱜᱼᱟ ᱯᱮ ᱥᱮ ᱪᱮᱫ ᱞᱮᱠᱟ ᱨᱤᱫ ᱤᱧ ᱛᱟᱦᱮᱸᱫ᱾ ᱛᱚ ᱤᱧ ᱫᱚ ᱱᱤᱛᱚᱝ ᱨᱟᱯᱟᱜᱟᱹᱧ ᱟᱨ ᱢᱤᱱᱩ ᱫᱚ ᱨᱤᱫ ᱦᱚᱨᱟᱭᱟ, ᱮᱱᱠᱷᱟᱱ ᱞᱚᱜᱚᱱ ᱞᱚᱜᱚᱱ ᱦᱩᱭ ᱜᱚᱫᱚᱜᱼᱟ ᱢᱟᱱᱮ᱾ ᱛᱤᱱ ᱴᱷᱩ? ᱛᱤᱱ ᱴᱷᱤ ᱪᱚ, ᱩᱱᱟᱹᱜ ᱰᱷᱮᱨ᱾ ᱦᱮᱸ᱾ ᱟᱨᱮ ᱵᱟᱯ᱾ ᱦᱩᱭᱩᱜᱼᱟ, ᱚᱱᱟ ᱩᱛᱩ ᱠᱚ ᱡᱚᱢ ᱪᱟᱵᱟᱭ ᱢᱮ᱾ ᱩᱱᱟᱹᱜ ᱤᱧ ᱡᱚᱢ ᱟᱠᱟᱫ ᱠᱚᱣᱟ, ᱟᱹᱰᱤ ᱰᱷᱮᱨᱤᱧ ᱡᱚᱢ ᱟᱠᱟᱫᱟ᱾ ᱩᱛᱩ तो बहुत टेस्टी लग रहा है। है कि नहीं पता? ᱢᱟᱹᱨᱤᱪ ᱠᱚ? ᱛᱚᱵᱮ ᱱᱚᱣᱟ ᱦᱚᱛᱚᱫ ᱩᱛᱩ ᱫᱚ ᱠᱟᱹᱡ ᱫᱷᱟᱨᱟ ᱥᱟᱨᱮᱡ ᱮᱱᱟ ᱫᱚᱥᱟᱨ ᱥᱮᱛᱟᱜ, ᱮᱱᱠᱷᱟᱱ ᱤᱧ ᱫᱚ ᱚᱸᱰᱮ ᱦᱚᱞᱚᱝ ᱢᱮᱥᱟ ᱠᱟᱛᱮ ᱱᱤᱛᱚᱝ ᱫᱚ ᱚᱱᱟ ᱦᱟᱸᱜ ᱯᱤᱴᱷᱟᱹᱧ ᱵᱮᱱᱟᱣᱟ᱾ ᱟᱨ ᱯᱟᱹᱛᱭᱟᱹᱜ ᱯᱮ, ᱱᱚᱣᱟ ᱯᱤᱴᱷᱟᱹ ᱟᱹᱰᱤ ᱥᱤᱵᱤᱞᱟ᱾ ᱛᱚ ᱱᱚᱣᱟ ᱨᱮ ᱦᱚᱞᱚᱝ ᱤᱧ ᱢᱮᱥᱟᱭᱮᱜᱼᱟ, ᱤᱱᱟᱹ ᱛᱟᱨᱯᱚᱨᱮ ᱫᱟᱜ ᱥᱟᱜ ᱠᱟᱹᱡ ᱥᱩᱠᱟᱹᱴ ᱫᱷᱟᱨᱟ ᱜᱤᱧ ᱥᱤᱯᱤᱭᱟ, ᱡᱟᱹᱥᱛᱤ ᱫᱚ ᱵᱟᱝᱟ᱾ ᱱᱚᱜᱼᱚᱭ ᱛᱟᱨᱟ ᱧᱮᱞ ᱠᱮᱜᱼᱟ ᱯᱮ, ᱱᱤᱜᱼᱤ ᱱᱤᱝᱠᱟᱹ ᱜᱮ᱾ ᱟᱨ ᱵᱟᱨᱭᱟᱧ ᱡᱩᱲᱩ ᱟᱠᱟᱫᱼᱟ᱾ ᱪᱚᱞᱚ ᱛᱚᱵᱮ ᱱᱤᱛᱚᱝ ᱢᱤᱢᱤᱫᱴᱟᱝ ᱠᱟᱛᱮ ᱱᱚᱣᱟ ᱛᱟᱣᱟ ᱨᱮ ᱱᱚᱝᱠᱟ ᱵᱚᱱ ᱮᱢᱟ᱾ ᱟᱨ ᱛᱟᱣᱟ ᱨᱮᱫᱚ ᱢᱟᱲᱟᱝ ᱛᱩᱲᱤ ᱥᱩᱱᱩᱢᱤᱧ ᱮᱢ ᱟᱠᱟᱜᱼᱟ, ᱤᱱᱟᱹ ᱛᱟᱨᱯᱚᱨᱮ ᱱᱚᱣᱟ ᱰᱩᱸᱵᱩᱜ ᱵᱚᱱ ᱫᱚᱦᱚ ᱠᱟᱛᱮ ᱱᱚᱜᱼᱚ ᱱᱚᱝᱠᱟ ᱵᱚᱱ ᱪᱟᱯᱴᱟᱭᱟ᱾ ᱟᱨ ᱡᱟᱦᱟᱸ ᱞᱮᱠᱟ ᱯᱟᱛᱲᱟ ᱯᱤᱴᱷᱟᱹ ᱨᱮ ᱠᱟᱹᱡ ᱫᱟᱜ ᱵᱚᱱ ᱮᱢ ᱧᱚᱜ ᱠᱟᱛᱮ ᱵᱚᱱ ᱪᱟᱯᱴᱟᱭᱟ ᱥᱮ, ᱚᱱᱠᱟ ᱜᱮ ᱱᱚᱣᱟ ᱨᱮᱦᱚᱸᱧ ᱪᱟᱯᱴᱟᱭᱮᱜᱼᱟ᱾ ᱱᱤᱛᱚᱝ ᱫᱚ ᱵᱮᱥ ᱞᱮᱠᱟ ᱪᱟᱯᱴᱟ ᱠᱟᱛᱮ ᱱᱚᱣᱟ ᱫᱚ ᱠᱟᱹᱡ ᱰᱷᱟᱠᱚᱱ ᱮᱥᱮᱫ ᱠᱟᱜ ᱟᱹᱧ ᱟᱨ ᱤᱥᱤᱱ ᱦᱚᱪᱚᱣᱟᱜ ᱟᱹᱧ᱾ ᱟᱨ ᱱᱚᱣᱟ ᱤᱥᱤᱱ ᱵᱮᱲᱟ ᱫᱚ ᱛᱤ ᱵᱮᱥ ᱞᱮᱠᱟ ᱧᱮᱞ ᱯᱮ, ᱵᱟᱝᱠᱷᱟᱱ ᱯᱮ ᱟᱛᱟᱨᱚᱜᱼᱟ᱾ ᱟᱨ ᱱᱚᱜᱼᱚᱭ ᱛᱟᱨᱟ ᱧᱮᱞ ᱯᱮ, ᱢᱤᱫ ᱯᱟᱥᱴᱟ ᱤᱥᱤᱱ ᱮᱱᱟ, ᱱᱤᱛᱚᱝ ᱫᱚ ᱤᱧ ᱯᱟᱞᱴᱤ ᱠᱟᱛᱮ ᱫᱚᱥᱟᱨ ᱯᱟᱥᱴᱟ ᱦᱚᱸᱧ ᱤᱥᱤᱱ ᱚᱪᱚᱭᱟ᱾ ᱟᱨ ᱱᱚᱣᱟ ᱧᱮᱞ ᱯᱮ, ᱛᱤᱱᱟᱹᱜ ᱱᱟᱯᱟᱭ ᱜᱮ ᱠᱨᱤᱥᱯᱤ ᱜᱮ ᱤᱥᱤᱱ ᱟᱠᱟᱱᱟ ᱱᱚᱣᱟ ᱯᱟᱥᱴᱟ᱾ ᱱᱚᱜᱼᱚᱭ ᱤᱥᱤᱱ ᱮᱱᱟ ᱟᱨ ᱢᱤᱫᱴᱟᱝ ᱪᱚᱸᱫᱟ ᱟᱠᱟᱱᱟ ᱵᱟᱨᱭᱟ᱾ ᱟᱨ ᱛᱮᱦᱮᱧ ᱫᱚ ᱤᱧ ᱫᱚ ᱪᱟᱭ ᱧᱩᱭ ᱞᱟᱹᱜᱤᱫ ᱤᱧ, ᱮᱱᱠᱷᱟᱱ ᱫᱚ ᱪᱟᱭ ᱦᱚᱸ ᱤᱥᱤᱱᱮᱜ ᱤᱧ ᱱᱚᱛᱮ ᱨᱮ᱾ ᱛᱚᱵᱮ ᱯᱷᱟᱭᱱᱟᱞᱤ ᱱᱚᱜᱼᱚᱭ ᱤᱧᱟᱹᱜ ᱦᱚᱛᱚᱫ ᱯᱤᱴᱷᱟᱹ ᱤᱥᱤᱱ ᱮᱱᱟ, ᱵᱟᱨᱭᱟ ᱜᱮ ᱤᱥᱤᱱ ᱞᱮᱜ ᱟᱹᱧ᱾ ᱟᱨ ᱟᱹᱰᱤ ᱱᱟᱯᱟᱭ ᱧᱮᱞᱚᱜ ᱠᱟᱱᱟ᱾ ᱟᱨ ᱪᱚᱞᱚ ᱴᱮᱥᱴ ᱠᱟᱛᱮ ᱧᱮᱞᱤᱧ ᱪᱮᱫ ᱞᱮᱠᱟ ᱵᱩᱡᱷᱟᱹᱜ ᱠᱟᱱᱟ, ᱟᱨ ᱟᱯᱮ ᱦᱚᱸᱧ ᱞᱟᱹᱭ ᱟᱯᱮᱭᱟ᱾ ᱟᱨ ᱥᱚᱥ ᱥᱟᱶ ᱜᱮ ᱡᱚᱢᱮᱜ ᱟᱹᱧ, ᱪᱟᱴᱱᱤ ᱠᱚ ᱵᱟᱹᱱᱩᱜᱼᱟ᱾ ᱟᱨ ᱱᱚᱣᱟ ᱡᱚᱢ ᱠᱟᱛᱮ ᱤᱧ ᱫᱚ ᱢᱤᱫᱴᱟᱝ ᱠᱚᱢᱮᱱᱴ ᱜᱮ ᱮᱢᱟᱹᱧ ᱠᱤ ᱟᱯᱮᱭᱤᱡ ᱦᱳᱱᱮ ᱣᱟᱞᱟ ᱛᱮᱧᱟᱝ ᱟᱹᱰᱤ ᱞᱟᱠᱤ ᱜᱮᱭᱟ, ᱟᱹᱰᱤ ᱞᱟᱠᱤ ᱜᱮᱭᱟ ᱠᱤ ᱵᱚᱦᱚᱛ ᱴᱮᱥᱴᱤ ᱴᱮᱥᱴᱤ ᱡᱚᱢ ᱱᱟᱜ ᱧᱟᱢᱟᱭ ᱩᱱᱤ ᱫᱚ᱾ कैसा लगा मेरा मजाक? ᱥᱤᱨᱤᱭᱟᱥᱞᱤ, ᱟᱹᱰᱤ ᱥᱤᱵᱤᱞ ᱠᱟᱱᱟ᱾ ᱟᱨ ᱤᱧ ᱯᱟᱨᱥᱚᱱᱟᱞᱤ ᱱᱚᱣᱟ ᱠᱩᱥᱤᱭᱟᱜ ᱟᱹᱧ, ᱮᱱᱠᱷᱟᱱ ᱫᱚ ᱥᱤᱵᱤᱞᱤᱧ ᱠᱟᱱᱟ᱾ ᱟᱨᱦᱚᱸ ᱡᱩᱫᱤ ᱟᱯᱮ ᱨᱮᱱ ᱜᱤᱫᱽᱨᱟᱹ ᱱᱚᱣᱟ ᱦᱚᱛᱚᱫ ᱵᱟᱠᱚ ᱡᱚᱢᱟ ᱥᱮ, ᱮᱱᱠᱷᱟᱱ ᱟᱯᱮ ᱱᱚᱣᱟ ᱯᱷᱚᱨᱢ ᱨᱮ ᱩᱱᱠᱩ ᱵᱮᱱᱟᱣ ᱠᱟᱛᱮ ᱮᱢᱟ ᱠᱚᱯᱮ ᱟᱨ ᱯᱟᱹᱛᱭᱟᱹᱜ ᱯᱮ, ᱟᱹᱰᱤ ᱥᱤᱵᱤᱞᱟ, ᱟᱹᱰᱤ ᱥᱤᱵᱤᱞ ᱠᱚᱣᱟ, ᱟᱹᱰᱤ ᱠᱩᱥᱤᱭᱟᱜᱼᱟ ᱠᱚ᱾ ᱟᱨ ᱦᱟᱢᱮᱥᱟ ᱛᱟᱭᱱᱚᱢ ᱱᱚᱣᱟ ᱜᱮᱠᱚ ᱧᱟᱢᱟ, ᱞᱚᱠᱤ ᱞᱚᱠᱤ ᱟᱠᱚ, ᱞᱚᱠᱤ ᱯᱤᱴᱷᱟᱹ ᱤᱥᱤᱱ ᱢᱮ, ᱞᱚᱠᱤ ᱯᱤᱴᱷᱟᱹ ᱤᱥᱤᱱ ᱢᱮ, ᱤᱱᱠᱟᱹ ᱢᱮᱱᱟᱠᱚ᱾ ᱛᱚ ᱟᱯᱮ ᱱᱚᱣᱟ ᱚᱲᱟᱜ ᱨᱮ ᱴᱨᱟᱭ ᱫᱟᱲᱮᱭᱟᱜᱼᱟ ᱯᱮ᱾ ᱛᱚᱵᱮ ᱱᱤᱛᱚᱝ ᱢᱟᱭᱟ ᱟᱨ ᱢᱤᱱᱩ ᱠᱤᱱ ᱴᱮᱥᱴ ᱞᱟᱹᱜᱤᱫ᱾ ᱟᱢ ᱴᱮᱥᱴ ᱢᱮ ᱟᱨ ᱞᱟᱹᱭ ᱢᱮ ᱪᱮᱫ ᱞᱮᱠᱟᱱᱟ᱾ ᱟᱨ ᱥᱟᱹᱨᱤ ᱥᱟᱹᱨᱤ ᱞᱟᱹᱭ ᱢᱮ, ᱴᱷᱤᱠ ᱜᱮᱭᱟ? ᱥᱤᱵᱤᱞ ᱠᱷᱟᱱ ᱥᱤᱵᱤᱞ, ᱵᱟᱝ ᱥᱤᱵᱤᱞ ᱠᱷᱟᱱ ᱵᱟᱝ ᱥᱤᱵᱤᱞ᱾ ᱵᱟᱯᱨᱮ, ᱪᱮᱫ ᱨᱤᱭᱮᱠᱥᱚᱱ ᱛᱟᱭ! ᱥᱤᱵᱤᱞᱟ᱾ ᱚᱱᱟ ᱥᱚᱥ ᱥᱟᱶ ᱵᱟᱢ ᱢᱮᱥᱟᱞᱟ? ᱢᱟ ᱢᱟᱭᱟ, ᱴᱮᱥᱴ ᱢᱮ᱾ ᱟᱨ ᱤᱱᱟᱹᱜ ᱣᱤᱭᱟᱨᱰ ᱨᱤᱭᱮᱠᱥᱚᱱ ᱮᱢᱮᱫ ᱫᱚᱢ᱾ ᱟᱹᱰᱤ ᱥᱤᱵᱤᱞ ᱜᱮᱭᱟ᱾ ᱪᱚᱞᱚ ᱛᱚᱵᱮ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱟᱵᱚᱱ᱾ ᱟᱨ ᱱᱤᱛᱚᱝ ᱟᱹᱭᱩᱵᱟᱜ 5:45 ᱞᱮᱠᱟ ᱥᱟᱰᱮ ᱠᱟᱱᱟ᱾ ᱪᱮ ᱮᱱᱠᱷᱟᱱ ᱫᱚ ᱱᱤᱛᱚᱝ ᱪᱷᱟᱫᱽ ᱥᱮᱫ ᱦᱮᱡ ᱟᱠᱟᱱᱟᱹᱧ ᱟᱨ ᱱᱚᱰᱮ ᱟᱹᱰᱤ ᱱᱟᱯᱟᱭ ᱦᱚᱭ ᱟᱨ ᱱᱚᱰᱮ ᱟᱹᱰᱤ ᱨᱤᱞᱮᱠᱥᱤᱝ ᱜᱮ ᱵᱩᱡᱷᱟᱹᱣᱟᱹᱧ᱾ ᱛᱚ ᱫᱤᱱ ᱵᱷᱟᱨ ᱡᱟᱦᱟᱸ ᱴᱮᱱᱥᱚᱱ ᱛᱟᱦᱮᱱᱟ ᱪᱮ, ᱱᱚᱰᱮ ᱪᱷᱟᱫᱽ ᱨᱮ ᱦᱮᱡ ᱠᱟᱛᱮ ᱛᱷᱚᱲᱟ ᱥᱟ ᱣᱟᱠ ᱧᱚᱜᱟᱹᱧ ᱟᱨ ᱥᱮᱨᱮᱧ ᱠᱚ ᱟᱸᱡᱚᱢ ᱧᱚᱜᱟᱹᱧ, ᱮᱱᱠᱷᱟᱱ ᱫᱚ ᱟᱹᱰᱤ ᱨᱤᱞᱮᱠᱥᱤᱝ ᱵᱩᱡᱷᱟᱹᱣ ᱜᱚᱫᱚᱜᱼᱟ᱾ ᱛᱚ ᱢᱩᱪᱟᱹᱫ ᱨᱮ ᱱᱤᱭᱟᱹ ᱢᱮᱱ ᱥᱟᱱᱟᱧ ᱠᱟᱱᱟ ᱠᱤ ᱟᱹᱰᱤ ᱦᱚᱲ ᱩᱭᱦᱟᱹᱨ ᱟᱯᱮ ᱠᱤ ᱱᱚᱣᱟ ᱵᱞᱚᱜ ᱥᱮᱭᱟᱨ ᱨᱮᱭᱟᱜ ᱪᱮᱫ ᱢᱟᱱᱮ? ᱛᱚ ᱚᱱᱟ ᱦᱚᱸᱧ ᱞᱟᱹᱭ ᱟᱯᱮ ᱠᱟᱱᱟ, ᱱᱚᱣᱟ ᱵᱞᱚᱜ ᱥᱮᱭᱟᱨ ᱞᱟᱹᱜᱤᱫ ᱫᱚ ᱤᱧᱟᱹᱜ ᱫᱚ ᱱᱤᱭᱟᱹ ᱢᱟᱱᱮ ᱠᱟᱱᱟ ᱠᱤ ᱱᱤᱛᱚᱝᱟᱜ ᱴᱟᱭᱤᱢ ᱨᱮ ᱟᱵᱚ ᱟᱭᱳᱼᱵᱟᱵᱟ ᱠᱚ ᱴᱟᱭᱤᱢ ᱵᱟᱵᱚᱱ ᱮᱢ ᱫᱟᱲᱮᱭᱟᱠᱚ ᱠᱟᱱᱟ, ᱦᱮᱸ ᱪᱮ? ᱛᱚ ᱚᱱᱟᱜᱤᱧ ᱞᱟᱹᱭ ᱥᱟᱱᱟᱧ ᱠᱟᱱᱟ ᱠᱤ ᱡᱚᱵ ᱩᱱᱠᱩ ᱨᱩᱣᱟᱹ ᱦᱟᱹᱥᱩᱜ ᱟᱠᱚ, ᱛᱚ ᱟᱯᱮ ᱩᱱᱠᱩ ᱴᱟᱭᱤᱢ ᱮᱢᱟ ᱠᱚᱯᱮ᱾ ᱟᱯᱮ ᱡᱟᱦᱟᱸ ᱛᱤᱱᱟᱹᱜ ᱥᱟᱺᱜᱤᱧ ᱫᱤᱥᱚᱢ ᱨᱮ ᱦᱮᱱᱟᱜ ᱯᱮ ᱨᱮᱦᱚᱸ, ᱟᱯᱮ ᱥᱚᱢᱚᱭ ᱚᱰᱚᱠ ᱠᱟᱛᱮ ᱩᱱᱠᱤᱱ ᱥᱟᱶ ᱧᱟᱯᱟᱢ ᱦᱤᱡᱩᱜ ᱯᱮ, ᱩᱱᱠᱤᱱ ᱥᱮᱵᱟ ᱫᱮᱵᱟ ᱠᱤᱱ ᱯᱮ ᱟᱨ ᱟᱯᱮᱭᱟᱜ ᱛᱤ ᱛᱮ ᱫᱟᱠᱟ ᱤᱥᱤᱱ ᱠᱟᱛᱮ ᱮᱢᱟ ᱠᱤᱱ ᱯᱮ᱾ ᱩᱱᱠᱤᱱ ᱫᱚ ᱚᱱᱟ ᱨᱮᱜᱮ ᱨᱟᱹᱥᱠᱟᱹ᱾ ᱟᱯᱮ ᱯᱩᱭᱥᱟᱹ ᱵᱷᱮᱡᱟ ᱜᱚᱫᱟ ᱯᱮ, ᱚᱱᱟ ᱨᱮ ᱫᱚ ᱩᱱᱟᱹᱜ ᱨᱟᱹᱥᱠᱟᱹ ᱵᱟᱹᱱᱩᱜᱼᱟ᱾ ᱡᱟᱦᱟᱸ ᱛᱤᱱᱟᱹᱜ ᱟᱯᱮ ᱦᱤᱡᱩᱜ ᱟᱯᱮ ᱟᱨ ᱟᱹᱠᱤᱱ ᱥᱮᱵᱟ ᱠᱤᱱᱟ ᱯᱮ, ᱛᱚ ᱚᱱᱟ ᱨᱮᱜᱮ ᱟᱹᱰᱤ ᱨᱟᱹᱥᱠᱟᱹ ᱦᱮᱱᱟᱜᱼᱟ᱾ ᱛᱚ ᱵᱟᱥ ᱤᱱᱟᱹ ᱜᱮ ᱛᱤᱧ ᱛᱟᱦᱮᱸ ᱞᱮᱱᱟ ᱱᱚᱣᱟ ᱵᱞᱚᱜ ᱨᱮᱭᱟᱜ ᱵᱮᱱᱟᱣ ᱨᱮᱭᱟᱜ ᱢᱚᱠᱥᱚᱫ ᱫᱚ᱾ ᱟᱨ ᱦᱳᱭ, ᱤᱧ ᱵᱞᱚᱜ ᱵᱟᱹᱧ ᱵᱮᱱᱟᱣᱮᱫ ᱛᱟᱦᱮᱸᱫ ᱩᱱᱟᱹᱜ ᱫᱤᱱ ᱠᱷᱚᱱ, ᱛᱚ ᱟᱹᱰᱤ ᱦᱚᱲ ᱟᱯᱮ ᱤᱧ ᱜᱮ ᱢᱮᱥᱮᱡᱽ ᱟᱫᱤᱧᱟ ᱯᱮ ᱫᱤ ᱠᱤ ᱪᱮᱫ ᱞᱟᱹᱜᱤᱫ ᱵᱞᱚᱜ ᱵᱟᱢ ᱟᱯᱞᱳᱰᱮᱜᱼᱟ, ᱪᱮᱫ ᱞᱟᱹᱜᱤᱫ ᱵᱟᱢ ᱟᱯᱞᱳᱰᱮᱜᱼᱟ᱾ ᱛᱚ ᱟᱹᱰᱤ ᱟᱹᱰᱤ ᱥᱟᱨᱦᱟᱣ, ᱟᱯᱮ ᱤᱧ ᱩᱭᱦᱟᱹᱨ ᱫᱚᱦᱚ ᱟᱠᱟᱫᱤᱧᱟ ᱯᱮ ᱤᱱᱟᱹᱜ ᱫᱤᱱ ᱠᱷᱚᱱ ᱟᱨ ᱤᱧ ᱜᱮ ᱢᱮᱥᱮᱡᱽ ᱤᱧ ᱠᱟᱱᱟ ᱯᱮ, ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱦᱳᱭ, ᱢᱤᱫᱴᱟᱝ ᱯᱞᱟᱥ ᱯᱚᱭᱮᱱᱴ ᱦᱩᱭ ᱟᱠᱟᱱᱟ ᱤᱧ ᱥᱟᱶ ᱱᱚᱣᱟ, ᱢᱚᱛᱞᱚᱵ, ᱵᱞᱚᱜ ᱵᱟᱹᱧ ᱟᱯᱞᱳᱰᱮᱫ ᱠᱷᱟᱡ ᱫᱚ᱾ ᱤᱧ ᱨᱮᱱ ᱜᱟᱛᱮ ᱡᱟᱦᱟᱸᱭ ᱥᱟᱶ ᱤᱧ ᱢᱟᱹᱦᱱᱟᱹ ᱨᱮ ᱮᱠ ᱫᱳ ᱵᱟᱨ ᱜᱮ ᱠᱟᱛᱷᱟᱭᱟᱹᱧ ᱪᱮ, ᱩᱱᱠᱩ ᱦᱚᱸ ᱤᱧ ᱢᱚᱛᱞᱚᱵ ᱢᱮᱥᱮᱡᱽ ᱟᱨ ᱠᱚᱞ ᱠᱟᱛᱮ ᱠᱩᱞᱤᱧ ᱠᱟᱱᱟ ᱠᱚ ᱛᱟᱦᱮᱸᱫ ᱠᱤ, "ᱯᱤᱝᱠᱤ, ᱟᱢ ᱵᱞᱚᱜ ᱪᱮᱫ ᱞᱟᱹᱜᱤᱫ ᱵᱟᱢ ᱟᱯᱞᱳᱰᱮᱜᱼᱟ?" ᱛᱚ ᱚᱱᱟ ᱵᱟᱦᱟᱱᱟ ᱛᱮ ᱨᱮᱦᱚᱸ ᱠᱚᱢ ᱥᱮ ᱠᱚᱢ ᱩᱱᱠᱩ ᱟᱹᱰᱤ ᱫᱷᱟᱣ ᱯᱷᱳᱱ ᱟᱹᱫᱤᱧᱟ ᱠᱚ᱾ ᱟᱨ ᱦᱟᱸ, ᱴᱷᱤᱠ ᱜᱮᱭᱟ, कुछ बुरा होता है तो साथ में अच्छा भी होता है, ᱛᱚ ᱟᱞᱚ ᱟᱹᱲᱤᱥᱚᱜᱼᱟ ᱯᱮ᱾ ᱟᱨ ᱱᱤᱛᱚᱝ ᱫᱚ ᱵᱞᱚᱜ ᱠᱚᱱᱴᱤᱱᱤᱭᱩ ᱮᱢᱟᱹᱧ᱾ ᱛᱚ ᱪᱚᱞᱚ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜ ᱟᱹᱧ᱾